ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱦᱟᱱᱮ ᱢᱟᱫ ᱟᱨᱠᱤ ᱚᱨ ᱛᱤᱭᱟᱹᱜ ᱫᱟᱭ ᱦᱟᱱᱮ᱾ ᱜᱟᱭᱤᱥ, ᱱᱚᱝᱠᱟ ᱯᱷᱟᱭᱱᱟᱞᱤ ᱦᱮᱡ ᱥᱮᱴᱮᱨ ᱱᱟᱹᱧ, ᱵᱟᱱᱟ ᱦᱚᱲ ᱞᱤᱧ ᱦᱮᱡ ᱥᱮᱴᱮᱨ ᱱᱟ᱾ ᱧᱮᱞ ᱫᱟᱯᱮ ᱛᱟᱭᱱᱚᱢ ᱨᱮ ᱢᱟᱫ ᱜᱚᱰᱟ᱾ ᱛᱚ ᱱᱤᱭᱟᱹ ᱢᱟᱫ ᱜᱚᱰᱟ ᱨᱮᱜᱮ ᱢᱟᱫ ᱞᱤᱧ ᱢᱟᱜᱟ ᱟᱨ ᱛᱚ ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱜᱟᱭᱤᱥ, ᱱᱚᱜᱼᱚ ᱱᱚᱝᱠᱟ ᱛᱮᱦᱮᱧᱟᱜ ᱵᱞᱚᱜ ᱫᱚ ᱵᱟᱹᱭᱦᱟᱹᱲ ᱠᱷᱚᱱ ᱱᱟᱦᱟᱜ ᱮᱛᱚᱦᱚᱵ ᱦᱩᱭ ᱠᱟᱱᱟ᱾ ᱟᱨ ᱧᱮᱞ ᱫᱟᱲᱮᱭᱟᱹᱧ ᱠᱟᱱᱟ ᱯᱮ, ᱤᱧ ᱫᱚ ᱱᱚᱜᱼᱚ ᱱᱚᱝᱠᱟ ᱛᱚᱞ ᱠᱟᱹᱱᱟᱹᱧ ᱜᱩᱸᱰᱟᱹ ᱞᱮᱠᱟ, ᱟᱨ ᱟᱝᱨᱚᱵ ᱤᱧ ᱦᱚᱨᱚᱜ ᱠᱟᱫᱟ, ᱥᱮᱭ ᱟᱝᱨᱚᱵ᱾ ᱟᱨ ᱵᱟᱹᱦᱩ ᱢᱮᱱᱟᱭᱟ, ᱩᱱᱤ ᱛᱟᱭᱱᱚᱢ ᱨᱮ ᱦᱤᱡᱩᱜᱚᱜ ᱠᱟᱱᱟᱭ ᱩᱱᱤ᱾ ᱛᱚ ᱚᱠᱟ ᱛᱮᱞᱤᱧ ᱪᱟᱞᱟᱜ ᱠᱟᱱᱟ ᱵᱟᱹᱭᱦᱟᱹᱲ ᱵᱟᱹᱭᱦᱟᱹᱲ ᱛᱮ, ᱛᱚ ᱛᱮᱦᱮᱧᱟᱜ ᱵᱞᱚᱜ ᱨᱮᱵᱚᱱ ᱧᱮᱞᱟ ᱚᱱᱟᱜᱮ ᱠᱚᱱᱴᱤᱱᱤᱭᱩ᱾ ᱟᱨ ᱟᱥᱟᱜ ᱠᱟᱹᱱᱟᱹᱧ ᱢᱚᱡᱽ ᱯᱮ ᱵᱩᱡᱷᱟᱹᱣᱟ᱾ ᱚᱠᱚᱭ ᱠᱚ ᱱᱟᱣᱟ ᱢᱮᱱᱟᱜ ᱯᱮᱭᱟ ᱟᱹᱞᱤᱧᱟᱜ ᱪᱮᱱᱮᱞ ᱨᱮ, ᱥᱟᱵᱥᱠᱨᱟᱭᱤᱵ ᱠᱟᱛᱮ ᱯᱮ ᱫᱚᱦᱚ ᱠᱟᱜᱼᱟ ᱟᱨ ᱵᱮᱞ ᱟᱭᱠᱚᱱ ᱯᱮ ᱯᱨᱮᱥ ᱠᱟᱜᱼᱟ, ᱡᱟᱛᱮ ᱡᱚᱛᱚ ᱦᱚᱲ ᱠᱷᱚᱱ ᱞᱟᱦᱟᱨᱮ ᱟᱹᱞᱤᱧᱟᱜ ᱵᱞᱚᱜ ᱯᱮ ᱧᱟᱢ᱾ ᱛᱚ ᱴᱷᱤᱠ ᱜᱮᱭᱟ, ᱵᱞᱚᱜ ᱵᱚᱱ ᱮᱛᱚᱦᱚᱵ ᱠᱟᱜ ᱞᱮᱜᱮ᱾ ᱟᱨ ᱱᱤᱛᱚᱜ ᱫᱚ ᱞᱤᱧ ᱪᱟᱞᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱤᱧᱟᱹᱜ ᱛᱤᱨᱮ ᱫᱟᱣᱞᱟ᱾ ᱛᱚ ᱟᱢᱟᱜ ᱛᱤᱨᱮ ᱪᱮᱫ ᱢᱮᱱᱟᱜᱼᱟ? ᱤᱧᱟᱹᱜ ᱛᱤᱨᱮ ᱵᱟᱵᱮᱨ᱾ ᱚ, ᱵᱟᱵᱮᱨ ᱢᱮᱱᱟᱜᱼᱟ᱾ ᱵᱚᱦᱚᱜ ᱛᱤ ᱨᱮᱫᱚ ᱵᱟᱵᱮᱨ ᱟᱨ ᱤᱧᱟᱹᱜ ᱛᱤ ᱨᱮᱫᱚ ᱫᱟᱣᱞᱟ᱾ ᱛᱚ ᱱᱤᱭᱟᱹ ᱠᱚ ᱱᱤᱭᱟᱹ ᱛᱮ ᱛᱮᱦᱮᱧ ᱪᱮᱫ ᱞᱤᱧ ᱪᱤᱠᱟᱹᱭᱟ, ᱛᱚ ᱱᱤᱭᱟᱹ ᱵᱞᱚᱜ ᱨᱮᱵᱚᱱ ᱧᱮᱞᱟ᱾ ᱛᱚ ᱴᱷᱤᱠ ᱜᱮᱭᱟ, ᱵᱟᱝ ᱥᱠᱤᱯ ᱠᱟᱛᱮ ᱧᱮᱞ ᱛᱟᱵᱚᱱ ᱯᱮ ᱜᱚᱴᱟ ᱵᱷᱤᱰᱤᱭᱳ᱾ ᱞᱟᱦᱟ ᱥᱮᱫ ᱫᱚ ᱵᱚᱱ ᱧᱮᱞ ᱠᱟᱜ ᱞᱮᱜᱮ᱾ ᱱᱚᱜᱼᱚ ᱱᱚᱝᱠᱟ ᱜᱟᱭᱤᱥ ᱯᱮ ᱧᱮᱞ ᱫᱟᱲᱮᱭᱟᱜ ᱠᱟᱱᱟ, ᱟᱞᱮ ᱥᱮᱱᱟᱜ ᱜᱟᱹᱪᱷᱤ ᱠᱚ ᱟᱯᱷᱚᱨ ᱠᱟᱫᱟ ᱱᱚᱜᱼᱚ ᱱᱚᱝᱠᱟ ᱵᱟᱹᱭᱦᱟᱹᱲ ᱨᱮ, ᱟᱨ ᱢᱚᱡᱽ ᱜᱮ ᱡᱟᱱᱟᱢ ᱠᱟᱱᱟ᱾ ᱛᱚ ᱮᱛᱟᱝ ᱫᱚ ᱮᱛᱟᱝ ᱧᱚᱜ ᱠᱟᱱ ᱜᱮᱭᱟ, ᱛᱚ ᱛᱟᱦᱚᱸ ᱢᱚᱡᱽ ᱜᱮ ᱡᱟᱱᱟᱢ ᱠᱟᱱᱟ᱾ ᱟᱨ ᱱᱚᱝᱠᱟ ᱞᱤᱧ ᱪᱟᱞᱟᱜ ᱠᱟᱱᱟ, ᱜᱚᱴᱟ ᱯᱮ ᱧᱮᱞ ᱫᱟᱲᱮᱭᱟᱜ ᱠᱟᱱᱟ ᱢᱟᱴᱷ, ᱦᱩᱲᱩ ᱠᱚ ᱛᱚᱞ ᱫᱟ᱾ ᱟᱞᱮ ᱥᱮᱫ ᱫᱚ ᱦᱩᱲᱩ ᱠᱚ ᱜᱮᱫ ᱥᱟᱹᱛ ᱠᱮᱫᱟ, ᱜᱟᱹᱰᱤ ᱛᱮᱜᱮ ᱠᱚ ᱜᱮᱫ ᱠᱮᱫᱟ ᱰᱷᱮᱨ ᱫᱚ᱾ ᱦᱟᱱᱮ ᱯᱮ ᱧᱮᱞᱮᱫ ᱠᱟᱱ ᱢᱟᱫ ᱛᱷᱚᱯ, ᱚᱸᱰᱮ ᱜᱮᱞᱤᱧ ᱪᱟᱞᱟᱜ ᱠᱟᱱᱟ᱾ ᱛᱚ ᱢᱟᱫ ᱞᱤᱧ ᱢᱟᱜᱽ ᱞᱟᱹᱜᱤᱫ, ᱚᱱᱟ ᱛᱮᱞᱤᱧ ᱪᱟᱞᱟᱜ ᱠᱟᱱᱟ᱾ ᱵᱟᱠᱷᱟᱡ ᱯᱮ ᱢᱮᱱᱟ ᱠᱷᱟᱹᱞᱤ ᱫᱟᱣᱞᱟ ᱟᱨ ᱵᱟᱵᱮᱨ ᱱᱤᱭᱟᱹ ᱫᱚ ᱪᱤᱠᱟᱹᱭᱟ ᱠᱤᱱ᱾ ᱛᱚ ᱴᱷᱤᱠ ᱜᱮᱭᱟ, ᱪᱟᱞᱟᱣ ᱞᱮᱱ ᱜᱮᱵᱚᱱ ᱢᱟᱫ ᱛᱷᱚᱯ ᱨᱮ, ᱟᱨ ᱚᱸᱰᱮ ᱜᱮᱵᱚᱱ ᱜᱮᱫᱟ ᱡᱮ ᱚᱠᱟᱴᱟᱜ ᱢᱟᱫ ᱢᱚᱡᱟ ᱵᱟᱝ ᱢᱚᱡᱟ, ᱢᱟᱜᱽ ᱟᱵᱚᱱ᱾ ᱱᱚᱝᱠᱟ ᱯᱷᱟᱭᱱᱟᱞᱤ ᱦᱮᱡ ᱥᱮᱴᱮᱨ ᱱᱟᱹᱧ, ᱵᱟᱱᱟ ᱦᱚᱲ ᱞᱤᱧ ᱦᱮᱡ ᱥᱮᱴᱮᱨ ᱱᱟ᱾ ᱧᱮᱞ ᱫᱟᱯᱮ ᱛᱟᱭᱱᱚᱢ ᱨᱮ ᱢᱟᱫ ᱜᱚᱰᱟ᱾ ᱛᱚ ᱱᱤᱭᱟᱹ ᱢᱟᱫ ᱜᱚᱰᱟ ᱨᱮᱜᱮ ᱢᱟᱫ ᱞᱤᱧ ᱢᱟᱜᱟ, ᱟᱨ ᱵᱟᱹᱦᱩ ᱫᱚ ᱦᱟᱱᱟ ᱦᱟᱱᱛᱮ ᱪᱟᱞᱟᱣ ᱠᱟᱱᱟᱭ ᱛᱷᱚᱲᱟ ᱜᱟᱱ᱾ ᱛᱚ ᱦᱤᱡᱩᱜᱚᱜ ᱠᱟᱱᱟᱭ, ᱟᱨ ᱤᱧ ᱫᱚ ᱱᱚᱝᱠᱟ ᱜᱩᱸᱰᱟᱹ ᱞᱮᱠᱟᱧ ᱛᱚᱞ ᱠᱟᱱᱟ᱾ ᱛᱚ ᱚᱠᱚᱭᱟᱜ ᱢᱟᱫ ᱜᱚᱰᱟ ᱠᱟᱱᱟ, ᱩᱱᱤ ᱫᱤᱠᱩ ᱵᱟᱭ ᱦᱮᱡ ᱟᱠᱟᱱᱟ ᱱᱤᱛ ᱨᱮᱦᱚᱸ, ᱚᱱᱟ ᱛᱮᱞᱤᱧ ᱛᱟᱺᱜᱤ ᱠᱟᱫᱮᱭᱟ᱾ ᱦᱮᱡ ᱞᱮᱱ ᱜᱮ ᱱᱟᱦᱟᱜ, ᱛᱚ ᱦᱮᱡ ᱵᱟᱲᱟ ᱠᱟᱛᱮ ᱵᱚᱱ ᱜᱮᱫᱟ᱾ ᱛᱚ ᱴᱷᱤᱠ ᱜᱮᱭᱟ, ᱞᱟᱦᱟ ᱥᱮᱫ ᱠᱚᱱᱴᱤᱱᱤᱭᱩ ᱧᱮᱞ ᱛᱟᱵᱚᱱ ᱯᱮ, ᱱᱤᱭᱟᱹ ᱵᱷᱤᱰᱤᱭᱳ ᱨᱮ ᱞᱟᱜᱟᱣ ᱠᱟᱛᱮ ᱛᱟᱦᱮᱱ ᱛᱟᱵᱚᱱ ᱯᱮ᱾ ᱟᱨ ᱧᱮᱞ ᱫᱟᱲᱮᱭᱟᱜ ᱠᱟᱱᱟ ᱯᱮ ᱱᱚᱝᱠᱟ ᱜᱟᱡᱟᱲ, ᱛᱚ ᱜᱟᱭᱥ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱢᱟᱫ ᱜᱟᱡᱟᱲ, ᱜᱚᱴᱟ ᱯᱮᱨᱟᱭ ᱛᱮ ᱯᱷᱟᱸᱠᱟ, ᱟᱨ ᱛᱟᱞᱟ ᱢᱟᱴᱷ ᱨᱮ ᱱᱤᱭᱟᱹ ᱢᱟᱫ ᱜᱟᱡᱟᱲ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱵᱟᱹᱦᱩ ᱫᱚ ᱦᱟᱱᱟ ᱥᱟᱭᱤᱰ ᱨᱮ ᱢᱮᱱᱟᱭᱟ, ᱦᱟᱱᱛᱮ ᱨᱮ᱾ ᱟᱨ ᱢᱟᱫ ᱜᱚᱰᱟ ᱧᱮᱧᱮᱞ ᱞᱤᱧ ᱢᱟᱞᱤᱧ ᱦᱮᱡ ᱟᱠᱟᱱ, ᱢᱟᱫ ᱢᱟ ᱟᱨ ᱪᱮᱫ ᱯᱮ ᱢᱮᱱᱟ, ᱠᱷᱟᱹᱞᱤ ᱢᱟᱹᱞᱤᱠ ᱜᱮ ᱵᱟᱭ ᱦᱤᱡᱩᱜ ᱠᱟᱱ ᱛᱟᱹᱞᱤᱧᱟ᱾ ᱦᱟᱹᱱᱤ ᱦᱟᱸᱰᱮ ᱵᱟᱹᱦᱩ ᱦᱟᱹᱱᱤ ᱠᱟᱡᱟᱠ ᱠᱚᱭᱚᱜ ᱫᱟᱭ, ᱚᱠᱟᱴᱟᱜ ᱢᱟᱫ ᱢᱟᱜᱽ ᱦᱩᱭᱩᱜᱼᱟ᱾ ᱦᱮᱡ ᱟᱠᱟᱱᱟ ᱦᱟᱸᱜ ᱩᱱᱤ ᱫᱚᱠᱚ᱾ ᱜᱟᱭᱥ, ᱢᱟᱫ ᱫᱚ ᱱᱤᱛᱚᱜ ᱫᱚᱞᱤᱧ ᱧᱮᱞ ᱧᱟᱢ ᱠᱮᱫᱟ, ᱱᱚᱜᱼᱚ ᱱᱚᱝᱠᱟ᱾ ᱱᱚᱜᱼᱚᱭ ᱱᱤᱭᱟᱹᱴᱟᱜ ᱢᱟᱫ ᱤᱧ ᱢᱟᱜ ᱫᱟ ᱤᱧ, ᱟᱨ ᱵᱟᱹᱦᱩ ᱫᱚ ᱦᱟᱱᱟ ᱨᱮ ᱢᱮᱱᱟᱭᱟ ᱩᱱᱤ᱾ ᱧᱮᱞᱮ ᱠᱟᱱᱟ ᱯᱮ? ᱧᱮᱞ ᱧᱟᱢ ᱠᱟᱱᱟ ᱯᱮ ᱥᱮ ᱵᱟᱝ? ᱩᱱᱤ ᱦᱚᱸ ᱢᱤᱫᱴᱮᱡ ᱢᱟᱢᱟ ᱤᱧ ᱦᱤᱨᱟᱹᱣ ᱠᱟᱫᱮᱭᱟ, ᱤᱧ ᱢᱤᱫᱴᱮᱡ ᱵᱟᱨᱭᱟ ᱢᱟᱫ ᱞᱤᱧ ᱤᱫᱤᱭᱟ᱾ ᱛᱚ ᱨᱮᱴ ᱨᱮᱱᱟᱜ ᱫᱚ ᱪᱮᱫ ᱤᱧ ᱞᱟᱹᱭᱟ, ᱟᱭᱢᱟ ᱟᱭᱢᱟ ᱜᱮ ᱫᱟᱢ ᱱᱤᱭᱟᱹ ᱠᱚ ᱢᱟᱫ ᱫᱚ᱾ ᱪᱮᱫᱟᱜ ᱪᱚ ᱵᱟᱛᱟ ᱞᱟᱹᱜᱤᱫ ᱱᱤᱭᱟᱹ ᱢᱟᱫ ᱫᱚ ᱢᱟᱜ ᱦᱩᱭᱩᱜ ᱠᱟᱱᱟ᱾ ᱱᱚᱜᱼᱚ ᱱᱚᱝᱠᱟ ᱛᱷᱚᱲᱟ ᱜᱟᱱ ᱤᱧ ᱢᱟᱜ ᱠᱟᱫᱟ᱾ ᱛᱚ ᱴᱷᱤᱠ ᱜᱮᱭᱟ, ᱫᱮᱞᱟ ᱵᱚᱱ ᱢᱟᱜ ᱪᱟᱵᱟ ᱠᱟᱜ ᱞᱮᱜᱮ ᱟᱜᱮ, ᱢᱟᱜ ᱠᱟᱛᱮ ᱵᱟᱨᱦᱮ ᱞᱤᱧ ᱩᱰᱩᱠ ᱠᱟᱜ ᱞᱮᱜᱮ, ᱛᱟᱨᱯᱚᱨᱮ ᱱᱟᱦᱟᱜ ᱞᱟᱦᱟ ᱥᱮᱫ ᱫᱚᱵᱚᱱ ᱧᱮᱞᱟ ᱵᱷᱤᱰᱤᱭᱳ᱾ ᱟᱨ ᱱᱤᱛᱚᱜ ᱯᱮ ᱧᱮᱞ ᱫᱟᱲᱮᱭᱟᱜ ᱠᱟᱱᱟ, ᱦᱟᱱᱮ ᱢᱟᱫ ᱟᱨᱠᱤ ᱚᱨ ᱛᱤᱭᱟᱹᱜ ᱫᱟᱭ ᱦᱟᱱᱮ᱾ ᱛᱚ ᱧᱮᱞ ᱠᱟᱭ ᱞᱟᱹᱜᱤᱫ ᱵᱚᱱ ᱪᱮᱫ ᱞᱮᱠᱟ ᱫᱟᱲᱮᱭᱟᱜ ᱠᱟᱱᱟ ᱥᱮ ᱵᱟᱝ᱾ ᱚᱨ ᱢᱮ ᱨᱟᱸᱜᱟ ᱧᱚᱜ᱾ ᱟᱹᱰᱤ ᱥᱚᱠᱛᱤ ᱞᱟᱜᱟᱜ ᱠᱟᱱᱟ᱾ ᱟᱨ ᱢᱤᱫᱴᱮᱡ ᱫᱚᱞᱤᱧ ᱩᱰᱩᱠ ᱠᱮᱫᱟ, ᱟᱨ ᱱᱤᱭᱟᱹ ᱫᱚ ᱢᱟᱱᱮ ᱢᱚᱴᱟᱣᱟᱜ ᱫᱚᱞᱤᱧ ᱩᱰᱩᱠ ᱠᱮᱫᱟ, ᱟᱨ ᱱᱤᱭᱟᱹ ᱫᱚ ᱱᱟᱱᱦᱟ ᱜᱮᱭᱟ᱾ ᱛᱚ ᱜᱚᱲᱚᱣᱟᱭ ᱞᱟᱹᱜᱤᱫ᱾ ᱴᱷᱤᱠ ᱜᱮᱭᱟ, ᱢᱟ ᱛᱚᱵᱮ ᱵᱚᱱ ᱚᱨ ᱛᱩᱫ ᱠᱟᱜ ᱞᱮᱜᱮ, ᱦᱮᱸ᱾ ᱛᱚ ᱜᱟᱭᱥ, ᱯᱷᱟᱭᱱᱟᱞᱤ ᱱᱤᱛᱚᱜ ᱫᱚ ᱢᱟᱫ ᱢᱟᱜ ᱫᱚᱞᱤᱧ ᱥᱟᱹᱛ ᱠᱮᱫᱟ, ᱟᱨ ᱥᱟᱹᱛ ᱵᱟᱲᱟ ᱠᱟᱛᱮ ᱢᱟᱫ ᱠᱚᱧ ᱦᱮᱨ ᱵᱟᱲᱟ ᱠᱮᱫᱟ᱾ ᱱᱚᱜᱼᱚ ᱱᱚᱝᱠᱟ ᱦᱟᱱᱮ ᱯᱮ ᱧᱮᱞ ᱫᱟᱲᱮᱭᱟᱜ ᱠᱟᱱᱟ, ᱟᱵᱚ ᱫᱚ ᱦᱟᱹᱱᱤ ᱨᱚᱦᱚᱲ ᱨᱚᱦᱚᱲ ᱥᱟᱦᱟᱱᱮ ᱩᱰᱩᱠ ᱫᱟ ᱢᱟᱫ ᱜᱟᱡᱟᱲ ᱠᱷᱚᱡ᱾ ᱟᱨ ᱱᱤᱛᱚᱜ ᱫᱚ ᱚᱲᱟᱜ ᱞᱤᱧ ᱪᱟᱞᱟᱜᱼᱟ᱾ ᱚᱲᱟᱜ ᱵᱚᱞᱛᱮ ᱢᱟᱱᱮ ᱱᱤᱭᱟᱹ ᱠᱚ ᱢᱟᱫ ᱞᱤᱧ ᱤᱫᱤ ᱦᱚᱴᱚ ᱠᱟᱜᱼᱟ, ᱟᱨᱦᱚᱸ ᱯᱷᱮᱨ ᱠᱩᱧᱪᱤᱛ ᱟᱹᱜᱩ ᱤᱫᱤ ᱞᱤᱧ ᱦᱤᱡᱩᱜᱼᱟ᱾ ᱮᱭ ᱫᱮᱞᱟ ᱢᱤᱫᱴᱮᱱ ᱢᱚᱴᱟ ᱮᱢ ᱢᱮ᱾ ᱛᱚ ᱴᱷᱤᱠ ᱜᱮᱭᱟ, ᱢᱟᱫ ᱞᱤᱧ ᱤᱫᱤ ᱠᱟᱜ ᱞᱤᱧ ᱞᱟᱜᱟ, ᱛᱟᱨᱯᱚᱨᱮ ᱱᱟᱦᱟᱜ ᱟᱨᱦᱚᱸ ᱞᱤᱧ ᱦᱤᱡᱩᱜᱼᱟ ᱠᱩᱧᱪᱤᱛ ᱤᱫᱤ᱾ ᱛᱚ ᱟᱹᱰᱤ ᱫᱚ ᱵᱟᱝ ᱡᱷᱟᱹᱞᱟ, ᱢᱟᱱᱮ ᱚᱱᱠᱟ ᱡᱷᱟᱹᱞ ᱫᱚ ᱡᱷᱟᱹᱞ ᱧᱚᱜ ᱜᱮᱭᱟ᱾ ᱴᱷᱤᱠ ᱜᱮᱭᱟ, ᱞᱟᱦᱟ ᱵᱚᱱ ᱤᱫᱤ ᱠᱟᱜ ᱞᱮᱜᱮ᱾ ᱢᱟᱫ ᱫᱚ ᱢᱚᱴᱟ ᱜᱮᱭᱟ, ᱦᱟᱱᱮ ᱦᱟᱢᱟᱞ ᱦᱚᱸ ᱦᱟᱢᱟᱞ ᱜᱮᱭᱟ ᱟᱹᱰᱤ᱾ ᱟᱨ ᱤᱱᱟᱹ ᱢᱟᱫ ᱞᱤᱧ ᱢᱟᱜ ᱟᱹᱜᱩ ᱠᱮᱫᱟ, ᱚᱱᱮ ᱚᱱᱠᱟ ᱜᱟᱭᱤᱥ, ᱧᱮᱞ ᱫᱟᱲᱮᱭᱟᱜ ᱠᱟᱱᱟ ᱯᱮ, ᱱᱚᱜᱼᱚ ᱱᱚᱝᱠᱟ᱾ ᱟᱨ ᱵᱟᱹᱦᱩ ᱫᱚ ᱞᱟᱸᱜᱟ ᱪᱟᱵᱟᱭᱮᱱᱟᱭ, ᱦᱟᱱᱮ ᱥᱟᱭᱠᱮᱞ ᱮ ᱴᱷᱮᱞᱟᱣ ᱤᱫᱤᱭᱮᱫᱟ᱾ ᱱᱚᱜᱼᱚ ᱱᱚᱝᱠᱟ ᱟᱹᱰᱤ ᱢᱚᱴᱟ, ᱱᱤᱭᱟᱹᱴᱟᱜ ᱫᱚ ᱟᱹᱰᱤ ᱢᱚᱴᱟ ᱢᱟᱫ ᱠᱟᱱᱟ᱾ ᱟᱨ ᱤᱱᱟᱹ ᱫᱚ ᱰᱟᱝᱠᱟ ᱞᱟᱹᱜᱤᱫ ᱢᱟᱜ ᱠᱮᱫᱟᱞᱤᱧ ᱱᱤᱱᱦᱤᱡ ᱜᱮ᱾ ᱛᱚ ᱤᱱᱟᱹ ᱡᱟᱭᱜᱟ ᱜᱮ ᱜᱷᱮᱨᱟᱭ ᱦᱩᱭᱩᱜᱼᱟ ᱱᱟᱦᱟᱜ ᱱᱚᱣᱟ ᱟᱲᱮᱛᱮ᱾ ᱴᱤᱱ ᱠᱚ ᱠᱤᱨᱤᱧ ᱟᱹᱜᱩᱭ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱠᱟᱹᱢᱤ ᱪᱟᱵᱟᱭᱮᱱ ᱛᱟᱹᱞᱤᱧᱟ᱾ ᱟᱨ ᱦᱚᱸᱜᱼᱚ ᱱᱚᱝᱠᱟ ᱦᱟᱱᱟ ᱨᱮ ᱦᱟᱱᱮ ᱢᱮᱱᱟᱜᱼᱟ ᱤᱭᱟᱹ ᱠᱩᱧᱪᱤ᱾ ᱛᱚ ᱠᱩᱧᱪᱤ ᱠᱚᱞᱤᱧ ᱟᱹᱜᱩ ᱥᱟᱹᱛ ᱪᱟᱵᱟ ᱠᱮᱫᱟ᱾ ᱟᱨ ᱢᱟᱫ ᱠᱚᱞᱤᱧ ᱟᱹᱜᱩ ᱪᱟᱵᱟ ᱠᱮᱫᱟ᱾ ᱟᱨ ᱪᱮᱫ ᱯᱮ ᱢᱮᱱᱟ, ᱟᱹᱰᱤ ᱟᱸᱴ ᱞᱤᱧ ᱞᱟᱸᱜᱟᱣ ᱠᱟᱱᱟ᱾ ᱱᱤᱛᱚᱜ ᱫᱚ ᱡᱟᱦᱟᱱᱟᱜ ᱡᱚᱢ ᱦᱩᱭᱩᱜᱼᱟ ᱟᱜᱮ, ᱛᱟᱨᱯᱚᱨᱮ ᱡᱟᱦᱟᱱᱟᱜ ᱠᱟᱹᱢᱤ ᱦᱩᱭᱩᱜᱼᱟ᱾ ᱠᱟᱹᱢᱤ ᱫᱚ ᱵᱟᱝ ᱦᱩᱭᱩᱜᱼᱟ, ᱱᱤᱛᱚᱜ ᱫᱚ ᱦᱟᱹᱴᱤᱭᱟᱹ ᱠᱚ ᱪᱟᱞᱟᱜ ᱦᱩᱭᱩᱜᱼᱟ, ᱵᱷᱟᱞᱟ ᱢᱚᱱᱫᱚ ᱟᱹᱜᱩᱭ ᱦᱩᱭᱩᱜᱼᱟ ᱠᱤᱨᱤᱧ ᱠᱟᱛᱮ᱾ ᱛᱚ ᱴᱷᱤᱠ ᱜᱮᱭᱟ ᱜᱟᱭᱤᱥ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱟᱨ ᱵᱚᱱ ᱧᱟᱯᱟᱢᱟ ᱱᱮᱠᱥᱴ ᱵᱞᱚᱜ ᱵᱷᱤᱰᱤᱭᱳ ᱨᱮ᱾ ᱤᱱᱟᱹ ᱫᱷᱟᱹᱵᱤᱡ ᱛᱮ ᱵᱟᱭ ᱵᱟᱭ, ᱵᱟᱭ ᱵᱟᱭ᱾